ᱦᱮᱞᱳ ᱯᱷᱨᱮᱱᱰ, ᱛᱮᱦᱮᱧ ᱤᱧ ᱡᱤᱢᱮᱞ ᱮᱠᱟᱣᱩᱱᱴ ᱪᱮᱫ ᱞᱮᱠᱟ ᱠᱨᱤᱭᱮᱴᱟ ᱚᱱᱟ ᱵᱟᱵᱚᱛ ᱨᱮᱧ ᱞᱟᱹᱭ ᱟᱯᱮᱭᱟ ᱟᱨ ᱠᱨᱤᱭᱮᱴ ᱠᱟᱛᱮ ᱦᱚᱸᱧ ᱩᱫᱩᱜ ᱟᱯᱮᱭᱟ᱾ ᱪᱮᱫᱟᱜ ᱛᱮ ᱱᱤᱛᱟᱜ ᱡᱩᱜᱽ ᱨᱮ ᱡᱟᱦᱟᱸ ᱥᱮᱫ ᱜᱮᱢ ᱡᱟᱦᱟᱱᱟᱜ ᱚᱱᱞᱟᱭᱤᱱ ᱯᱷᱚᱨᱢ ᱮᱢ ᱯᱮᱨᱮᱡ ᱠᱷᱟᱡ ᱛᱚ ᱡᱤᱢᱮᱞ ᱮᱠᱟᱣᱩᱱᱴ ᱫᱚᱠᱚ ᱠᱷᱚᱡᱚᱜ ᱠᱟᱱ ᱜᱮᱭᱟ᱾ ᱭᱟᱱᱤ ᱤᱢᱮᱞ ᱮᱠᱟᱣᱩᱱᱴ ᱵᱟᱝ ᱛᱟᱦᱮᱱ ᱛᱟᱢ ᱠᱷᱟᱡ ᱟᱢᱟᱜ ᱯᱷᱚᱨᱢ ᱯᱷᱤᱞᱟᱯ ᱵᱟᱝ ᱦᱩᱭᱩᱜᱼᱟ ᱚᱱᱞᱟᱭᱤᱱ, ᱚᱱᱟ ᱤᱭᱟᱹᱛᱮ ᱤᱢᱮᱞ ᱮᱠᱟᱣᱩᱱᱴ ᱫᱚ ᱡᱟᱹᱨᱩᱲ ᱜᱮᱭᱟ᱾ ᱛᱚ ᱟᱭᱢᱟ ᱦᱚᱲ ᱫᱚ ᱪᱮᱫ ᱠᱚ ᱪᱤᱠᱟᱹᱭᱮᱫᱟ, ᱵᱟᱡᱟᱨ ᱨᱮ ᱥᱮᱱ ᱠᱟᱛᱮ ᱠᱚᱢᱯᱤᱭᱩᱴᱟᱨ ᱚᱯᱟᱨᱮᱴᱚᱨ ᱴᱷᱮᱡ ᱤᱢᱮᱞ ᱮᱠᱟᱣᱩᱱᱴ ᱵᱚᱱ ᱠᱨᱤᱭᱮᱴ ᱦᱚᱪᱚᱭᱮᱫᱟ᱾ ᱛᱚ ᱩᱱᱤ ᱡᱟᱦᱟᱸ ᱛᱤᱱᱟᱹᱜ ᱜᱮ ᱟᱭᱟᱜ ᱵᱩᱡᱷᱟᱹᱣ ᱨᱮ ᱯᱚᱭᱥᱟᱭ ᱦᱟᱛᱟᱣ ᱮᱫᱟ, ᱡᱮᱭᱥᱮ 20 ᱴᱟᱠᱟ, 50 ᱴᱟᱠᱟ, ᱡᱟᱦᱟᱸ ᱛᱤᱱᱟᱹᱜ ᱯᱚᱭᱥᱟᱭ ᱦᱟᱛᱟᱣ ᱮᱫᱟ᱾ ᱛᱚ ᱟᱢ ᱴᱷᱮᱱ ᱮᱱᱰᱨᱚᱭᱮᱰ ᱯᱷᱳᱱ ᱢᱮᱱᱟᱜ ᱠᱷᱟᱡ, ᱥᱢᱟᱨᱴ ᱯᱷᱳᱱ ᱢᱮᱱᱟᱜ ᱠᱷᱟᱡ, ᱛᱚ ᱚᱱᱟ ᱯᱚᱭᱥᱟ ᱮᱢᱚᱜ ᱨᱮᱭᱟᱜ ᱡᱟᱹᱨᱩᱲ ᱵᱟᱹᱱᱩᱜᱼᱟ, ᱟᱯᱱᱟᱨ ᱛᱮᱜᱮ ᱠᱨᱤᱭᱮᱴ ᱫᱟᱲᱮᱭᱟᱜᱼᱟ᱾ ᱛᱚ ᱮᱦᱚᱵ ᱞᱟᱦᱟᱨᱮ ᱱᱟᱥᱮ ᱤᱧ ᱨᱤᱠᱩᱭᱮᱥᱴ ᱯᱮᱭᱟ ᱡᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱟᱨ ᱯᱮ ᱠᱩᱥᱤᱭᱟᱜ ᱠᱷᱟᱡ ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱠᱷᱟᱡ ᱫᱚ ᱥᱟᱵᱥᱠᱨᱟᱭᱤᱵ ᱛᱟᱵᱚᱱ ᱯᱮ᱾ ᱛᱚ ᱫᱮᱞᱟ ᱵᱚᱱ ᱥᱴᱟᱨᱴ ᱞᱮᱜᱮ ᱪᱮᱫ ᱞᱮᱠᱟ ᱤᱢᱮᱞ ᱮᱠᱟᱣᱩᱱᱴ ᱮᱢ ᱵᱮᱱᱟᱣᱟ᱾ ᱛᱚ ᱥᱟᱱᱟᱢ ᱠᱷᱚᱱ ᱢᱟᱲᱟᱝ ᱨᱮ ᱠᱨᱳᱢ ᱵᱨᱟᱣᱡᱟᱨ ᱨᱮᱵᱚᱱ ᱪᱟᱞᱟᱜᱼᱟ᱾ ᱱᱚᱰᱮ ᱠᱨᱳᱢ ᱵᱨᱟᱣᱡᱟᱨ ᱨᱮ ᱥᱮᱱ ᱠᱟᱛᱮ ᱚᱸᱰᱮ ᱵᱚᱱ ᱴᱟᱭᱤᱯᱟ ᱱᱤᱭᱩ ᱡᱤᱢᱮᱞ ᱮᱠᱟᱣᱩᱱᱴ᱾ New Gmail account. ᱤᱱᱟᱹ ᱠᱟᱛᱮ ᱵᱚᱱ ᱥᱟᱨᱪᱟ᱾ ᱥᱟᱨᱪ ᱞᱮᱠᱷᱟᱱ ᱱᱚᱝᱠᱟ ᱦᱤᱡᱩᱜᱼᱟ, "Create new Gmail for business, customize your Gmail address." ᱱᱚᱝᱠᱟ ᱦᱤᱡᱩᱜᱼᱟ᱾ ᱤᱱᱟᱹ ᱠᱟᱛᱮ ᱠᱨᱤᱭᱮᱴ ᱟᱱ ᱮᱠᱟᱣᱩᱱᱴ, ᱚᱱᱟ ᱨᱮᱵᱚᱱ ᱠᱞᱤᱠᱟ᱾ ᱛᱚ ᱤᱧᱟᱹᱜ ᱫᱚ ᱞᱟᱦᱟ ᱠᱷᱚᱡ ᱮᱠᱟᱣᱩᱱᱴ ᱢᱮᱱᱟᱜᱼᱟ ᱢᱤᱫᱴᱟᱝ, ᱚᱱᱟ ᱤᱭᱟᱹᱛᱮ ᱯᱞᱟᱥ ᱟᱭᱠᱚᱱ ᱨᱮᱧ ᱠᱞᱤᱠᱟ, ᱭᱟᱱᱤ ᱮᱰ ᱮᱠᱟᱣᱩᱱᱴ᱾ ᱤᱱᱟᱹ ᱠᱟᱛᱮ ᱠᱨᱤᱭᱮᱴ ᱮᱠᱟᱣᱩᱱᱴ ᱨᱮ ᱟᱨᱦᱚᱸᱧ ᱠᱞᱤᱠᱟ᱾ ᱯᱷᱟᱥᱴ ᱱᱮᱢ ᱡᱟᱦᱟᱸᱴᱟᱜ ᱜᱮ ᱫᱚᱦᱚᱧ ᱢᱮᱱᱟ, ᱢᱟᱱ ᱞᱤᱭᱟ ᱤᱧ ᱫᱚᱦᱚᱭᱟ ᱥᱟᱧᱡᱽᱞᱟᱹ ᱦᱮᱢᱵᱨᱚᱢ, ᱥᱟᱧᱡᱽᱞᱟᱹ᱾ ᱛᱚ ᱞᱟᱥᱴ ᱱᱮᱢ ᱦᱮᱢᱵᱨᱚᱢ᱾ ᱴᱷᱤᱠ ᱜᱮᱭᱟ, ᱥᱟᱧᱡᱽᱞᱟᱹ ᱦᱮᱢᱵᱨᱚᱢ᱾ ᱤᱱᱟᱹ ᱠᱟᱛᱮ ᱱᱮᱠᱥᱴ᱾ ᱱᱮᱠᱥᱴ ᱠᱤᱫᱟᱹᱧ᱾ ᱤᱱᱟᱹ ᱠᱟᱛᱮ ᱱᱚᱰᱮ ᱠᱷᱚᱡᱚᱜᱼᱟ basic information, enter your birthday and gender᱾ ᱛᱚ ᱱᱚᱰᱮ ᱰᱮ, ᱟᱯᱮᱭᱟᱜ ᱡᱟᱦᱟᱸ ᱜᱮ ᱡᱟᱱᱟᱢ ᱛᱤᱛᱷᱤ ᱦᱩᱭᱩᱜᱼᱟ, ᱚᱱᱟ ᱜᱮ ᱞᱟᱜᱟᱣ ᱛᱟᱵᱚᱱ ᱯᱮ᱾ ᱰᱮᱴ ᱚᱯᱷ ᱵᱟᱨᱛᱷ ᱡᱟᱦᱟᱸ ᱜᱮ ᱠᱟᱱᱟ, ᱚᱱᱟ ᱞᱟᱜᱟᱣ᱾ ᱢᱟᱱ ᱞᱤᱭᱟ ᱤᱧ ᱞᱟᱜᱟᱣ ᱠᱮᱫᱟ 01 ᱢᱚᱱᱛᱷ ᱢᱮ ᱤᱭᱟᱨ 1997᱾ ᱦᱩᱭᱱᱟ᱾ ᱡᱮᱱᱰᱟᱨ, ᱭᱟᱱᱤ ᱜᱚᱜᱚ ᱡᱚᱱᱟ ᱠᱷᱟᱡ ᱫᱚ ᱯᱷᱤᱢᱮᱞ, ᱵᱟᱵᱟ ᱡᱚᱱᱟ ᱠᱷᱟᱡ ᱫᱚ ᱢᱮᱞ᱾ ᱛᱚ ᱢᱮᱞ ᱯᱷᱤᱢᱮᱞ ᱡᱟᱦᱟᱸᱴᱟᱜ ᱜᱮ, ᱤᱧ ᱠᱞᱤᱠᱟ ᱢᱮᱞ᱾ ᱤᱱᱟᱹ ᱠᱟᱛᱮ ᱟᱨᱦᱚᱸᱧ ᱱᱮᱠᱥᱴ᱾ ᱱᱮᱠᱥᱴ ᱠᱤᱫᱟᱹᱧ᱾ ᱱᱚᱰᱮ ᱦᱤᱡᱩᱜ ᱠᱟᱱᱟ ᱪᱩᱡᱽ your Gmail address, ᱭᱟᱱᱤ pick a Gmail address or create your own᱾ ᱛᱚ ᱟᱢ ᱥᱟᱧᱡᱽᱞᱟᱹ ᱦᱮᱢᱵᱨᱚᱢ 3@gmail.com ᱞᱟᱦᱟ ᱠᱷᱚᱱ ᱢᱮᱱᱟᱜᱼᱟ, ᱦᱮᱢᱵᱨᱚᱢ ᱥᱟᱧᱡᱽᱞᱟᱹ, ᱚᱱᱟ ᱠᱚᱫᱚ ᱟᱢ ᱵᱟᱝ ᱡᱟᱹᱨᱩᱲ, ᱟᱢ ᱫᱚ ᱠᱨᱤᱭᱮᱴ ᱟ ᱰᱤᱯᱷᱟᱨᱮᱱᱴ ᱡᱤᱢᱮᱞ ᱮᱰᱨᱮᱥ᱾ ᱛᱚ ᱱᱚᱰᱮ ᱠᱨᱤᱭᱮᱴ ᱮ ᱡᱤᱢᱮᱞ ᱮᱰᱨᱮᱥ, ᱟᱢ ᱪᱮᱫ ᱫᱚᱢ ᱢᱮᱱᱫᱟ? ᱛᱚ ᱚᱱᱟ ᱡᱩᱫᱤ ᱟᱢᱟᱜ ᱧᱩᱛᱩᱢ ᱛᱮᱜᱮ ᱫᱚᱦᱚᱢ ᱢᱮᱱᱮᱫ ᱠᱟᱱ ᱠᱷᱟᱱ, ᱚᱱᱟ ᱜᱮ ᱚᱞ ᱦᱩᱭᱩᱜ ᱛᱟᱢᱟ, ᱥᱟᱧᱡᱽᱞᱟᱹ ᱦᱮᱢᱵᱨᱚᱢ, ᱥᱟᱧᱡᱽᱞᱟᱹ ᱦᱮᱢᱵᱨᱚᱢ @gmail.com᱾ ᱛᱚ ᱱᱮᱠᱥᱴ᱾ ᱤᱱᱟᱹ ᱠᱟᱛᱮᱢ ᱧᱮᱞ ᱠᱮᱫᱟ ᱱᱚᱰᱮ ᱠᱟᱱᱟ, "This user is taken, try another." ᱛᱚ ᱚᱱᱟ ᱵᱟᱝ ᱥᱟᱠᱥᱮᱥᱚᱜᱼᱟ, ᱚᱱᱟ ᱫᱚ ᱮᱵᱮᱞᱮᱵᱮᱞ ᱵᱟᱹᱱᱩᱜᱼᱟ᱾ ᱛᱚ ᱚᱸᱰᱮ ᱟᱢ ᱡᱟᱦᱟᱸᱴᱟᱜ ᱮᱢ ᱞᱟᱜᱟᱣ ᱫᱟᱲᱮᱭᱟᱜᱼᱟ, ᱡᱮᱭᱥᱮ ᱤᱧ ᱞᱟᱜᱟᱣᱟ 345᱾ ᱱᱤᱛᱚᱜ ᱥᱟᱠᱥᱮᱥ ᱮᱱᱟ᱾ ᱛᱚ ᱱᱚᱰᱮ ᱯᱟᱥᱣᱟᱨᱰ ᱞᱟᱜᱟᱣ ᱦᱩᱭᱩᱜᱼᱟ᱾ ᱡᱟᱦᱟᱸᱴᱟᱜ ᱜᱮ ᱯᱟᱥᱣᱟᱨᱰ ᱟᱢᱮᱢ ᱵᱩᱡᱷᱟᱹᱣ ᱮᱫᱟ, ᱚᱱᱠᱟ ᱜᱮ ᱞᱟᱜᱟᱣ ᱢᱮ᱾ ᱡᱮᱭᱥᱮ ᱤᱧ ᱞᱟᱜᱟᱣᱟ ᱥᱟᱧᱡᱽᱞᱟᱹ, 789᱾ ᱜᱳ᱾ ᱤᱱᱟᱹ ᱠᱟᱛᱮ ᱠᱚᱱᱯᱷᱟᱨᱢ ᱦᱩᱭᱩᱜᱼᱟ᱾ ᱥᱟᱧᱡᱽᱞᱟᱹ 789᱾ ᱱᱮᱠᱥᱴ᱾ ᱤᱱᱟᱹ ᱠᱟᱛᱮ ᱞᱟᱛᱟᱨ ᱥᱮᱫ ᱦᱤᱡᱩᱜᱼᱟ ᱴᱟᱨᱢᱥ ᱮᱱᱰ ᱠᱚᱱᱰᱤᱥᱚᱱᱥ, ᱭᱟᱱᱤ ᱱᱚᱣᱟ ᱯᱟᱲᱦᱟᱣ ᱠᱟᱛᱮ ᱟᱢ ᱫᱚ "Yes, I am in", ᱛᱚ ᱚᱱᱟᱨᱮ ᱠᱞᱤᱠ ᱢᱮ᱾ ᱞᱟᱛᱟᱨ ᱥᱮᱫ ᱦᱤᱡᱩᱜ ᱢᱮ, I agree. I agree ᱨᱮᱢ ᱠᱞᱤᱠ ᱠᱮᱫᱟ, ᱢᱤᱫ ᱜᱷᱟᱹᱲᱤ ᱵᱟᱫ ᱠᱷᱟᱡ ᱜᱮ ᱱᱚᱣᱟ ᱯᱨᱚᱥᱮᱥ ᱨᱮ ᱦᱤᱡᱩᱜᱼᱟ᱾ ᱤᱱᱟᱹ ᱠᱟᱛᱮ ᱱᱮᱠᱥᱴ᱾ ᱛᱚ ᱟᱢᱟᱜ ᱤᱢᱮᱞ ᱮᱠᱟᱣᱩᱱᱴ ᱦᱮᱡ ᱮᱱᱟ sanjilahembrom345@gmail.com᱾ ᱛᱚ ᱱᱚᱝᱠᱟ ᱠᱟᱛᱮ ᱟᱢ ᱡᱟᱦᱟᱸ ᱛᱤᱱᱟᱹᱜ ᱜᱮ ᱤᱢᱮᱞ ᱮᱠᱟᱣᱩᱱᱴ ᱮᱢ ᱵᱮᱱᱟᱣ ᱫᱟᱲᱮᱭᱟᱜᱼᱟ ᱟᱢᱟᱜ ᱥᱩᱵᱤᱫᱷᱟ ᱞᱮᱠᱟᱛᱮ᱾ ᱛᱚ ᱛᱮᱦᱮᱧ ᱫᱚ ᱤᱱᱟᱹᱜ ᱜᱮ, ᱟᱨᱦᱚᱸ ᱦᱤᱡᱩᱜ ᱵᱷᱤᱰᱤᱭᱳ ᱨᱮ ᱟᱨᱦᱚᱸ ᱱᱟᱣᱟᱱᱟᱜ ᱥᱟᱶ ᱛᱮᱵᱚᱱ ᱧᱟᱯᱟᱢᱟ᱾